ᱵᱚᱭᱦᱟ, ᱦᱟᱨ ᱢᱟᱱᱟᱣ ᱞᱟᱦᱟᱨᱮ ᱟᱨ ᱢᱤᱫ ᱫᱷᱟᱣ, ᱟᱨ ᱢᱤᱫ ᱫᱷᱟᱣ ᱵᱤᱰᱟᱹᱣ ᱠᱟᱛᱮ ᱧᱮᱞ ᱢᱮ᱾ ᱤᱧᱤᱧ ᱵᱟᱰᱟᱭᱟ ᱟᱢᱮᱢ ᱛᱷᱟᱠᱟᱣ ᱟᱠᱟᱱᱟ᱾ ᱛᱮᱦᱮᱧ ᱟᱢᱟᱜ ᱡᱤᱭᱚᱱ ᱥᱟᱱᱟᱢ ᱢᱟᱹᱱᱢᱤ ᱠᱷᱚᱱᱟᱜ ᱟᱞᱟᱜᱽ ᱟᱠᱟᱱ ᱛᱟᱢᱟ᱾ ᱱᱤᱛ ᱩᱭᱦᱟᱹᱨ ᱦᱮᱡ ᱟᱢ ᱠᱟᱱᱟ, ᱢᱟᱲᱟᱝ ᱛᱮ ᱪᱮᱫ ᱮᱢ ᱪᱤᱠᱟᱹ ᱞᱮᱫᱟ? ᱛᱮᱦᱮᱧ ᱱᱚᱣᱟ ᱡᱮᱣᱮᱫ ᱡᱤᱣᱤ ᱨᱮᱱᱟᱜ ᱪᱮᱫ ᱢᱩᱞᱞᱚ ᱜᱮ ᱵᱟᱹᱱᱩᱜᱼᱟ᱾ ᱡᱚᱜ ᱜᱤᱰᱤ ᱡᱚᱵᱽᱨᱟ ᱞᱮᱠᱟ ᱮᱴᱟᱜ ᱢᱟᱹᱱᱢᱤ ᱠᱷᱚᱱᱟᱜ ᱥᱟᱦᱟᱨᱮ᱾ ᱫᱷᱮᱴ ᱯᱟᱜᱽᱞᱟ, ᱪᱮᱫ ᱠᱚᱠᱚᱞ ᱦᱚᱲ ᱞᱮᱠᱟᱢ ᱵᱚᱠᱟᱜ ᱠᱟᱱᱟ? ᱚᱱᱮ ᱚᱱᱟ ᱜᱮᱥᱮᱢ ᱛᱟᱺᱜᱤ ᱞᱮᱫᱟ? 2023 ᱥᱟᱞ 1 ᱡᱟᱱᱩᱣᱟᱨᱤ ᱢᱮᱱ ᱞᱮᱫᱟᱢ, ᱱᱟᱣᱟ ᱥᱮᱨᱢᱟ ᱠᱷᱚᱱ ᱱᱟᱣᱟ ᱞᱮᱠᱟᱛᱮ ᱠᱟᱹᱢᱤᱧ ᱮᱛᱚᱦᱚᱵᱟ᱾ ᱛᱮᱦᱮᱧ ᱜᱮ ᱚᱱᱟ ᱫᱤᱱ, ᱡᱚᱠᱷᱚᱱ ᱟᱢ 2022 ᱥᱟᱞ ᱨᱮ ᱪᱮᱫ ᱦᱚᱸ ᱵᱟᱢ ᱪᱤᱠᱟᱹ ᱫᱟᱲᱮ ᱠᱟᱣᱫᱟ, ᱢᱮᱱᱠᱷᱟᱱ ᱢᱤᱫᱴᱟᱝ ᱚᱱᱠᱟᱱ ᱫᱤᱱ ᱛᱟᱺᱜᱤ ᱨᱮᱢ ᱛᱟᱦᱮᱸ ᱠᱟᱱᱟ, ᱡᱟᱦᱟᱸ ᱫᱤᱱ ᱫᱚ ᱟᱢᱟᱜ ᱡᱤᱭᱚᱱ ᱨᱮ ᱠᱷᱚᱫᱟ ᱫᱚᱦᱚᱭᱟ᱾ ᱟᱨ ᱚᱱᱟ ᱫᱤᱱ ᱜᱮ 2023 ᱥᱟᱞ 1 ᱡᱟᱱᱩᱣᱟᱨᱤ᱾ ᱟᱫᱚ ᱟᱞᱚᱢ ᱛᱟᱺᱜᱤᱭᱟ ᱵᱚᱭᱦᱟ, ᱟᱨᱦᱚᱸ ᱡᱩᱫᱤ 2024 ᱥᱟᱞ ᱫᱷᱟᱹᱨᱤᱡ ᱮᱢ ᱛᱟᱺᱜᱤᱭᱟ, ᱮᱱᱠᱷᱟᱱ ᱟᱢᱮᱢ ᱜᱩᱡᱩᱜ ᱨᱮᱦᱚᱸ ᱚᱱᱟ ᱫᱤᱱ ᱜᱮ ᱵᱟᱝ ᱦᱤᱡᱩᱜᱼᱟ, ᱡᱟᱦᱟᱸ ᱫᱤᱱ ᱟᱢᱮᱢ ᱛᱟᱺᱜᱤ ᱟᱠᱟᱫᱟ᱾ ᱛᱮᱦᱮᱧ ᱟᱢ ᱡᱟᱦᱟᱸᱭᱮᱢ ᱛᱟᱺᱜᱤ ᱟᱠᱟᱫᱮᱭᱟ, ᱩᱱᱤ ᱟᱢ ᱴᱷᱮᱱ ᱦᱮᱡ ᱠᱟᱛᱮ ᱨᱮᱦᱚᱸ ᱡᱩᱫᱤ ᱵᱟᱢ ᱥᱩᱠᱚᱜᱼᱟ, ᱢᱮᱱᱢᱮ ᱥᱩᱠ ᱨᱮᱜᱮ ᱢᱮᱱᱟᱢᱟ, ᱟᱢᱟᱝ ᱫᱚ ᱟᱫᱚ ᱪᱮᱫ ᱦᱚᱸ ᱞᱟᱹᱠᱛᱤ ᱵᱟᱝ ᱠᱟᱱᱟ᱾ ᱱᱚᱣᱟ ᱠᱟᱛᱷᱟ ᱫᱚ ᱥᱟᱹᱨᱤ ᱜᱮᱭᱟ, ᱱᱟᱣᱟ ᱥᱮᱨᱢᱟ ᱦᱮᱡ ᱞᱮᱱᱠᱷᱟᱱ ᱫᱚᱠᱟᱱ ᱚᱲᱟᱜ ᱠᱷᱟᱛᱟ ᱠᱚ ᱵᱚᱫᱚᱞᱟ, ᱵᱤᱡᱽᱱᱮᱥ ᱯᱞᱮᱱ ᱠᱚ ᱵᱚᱫᱚᱞᱟ, ᱢᱤᱫᱴᱟᱝ ᱥᱮᱥᱮᱱ ᱪᱟᱵᱟ ᱠᱟᱛᱮ ᱟᱨ ᱢᱤᱫᱴᱟᱝ ᱥᱮᱥᱮᱱ ᱠᱚ ᱮᱛᱚᱦᱚᱵᱟ᱾ ᱜᱤᱫᱽᱨᱟᱹ ᱞᱮᱠᱟ ᱱᱮᱛᱟᱨ ᱦᱚᱸ ᱡᱩᱫᱤ ᱩᱲᱟᱹ ᱠᱚᱞ ᱥᱟᱰᱮ ᱟᱸᱡᱚᱢ ᱛᱮᱢ ᱵᱚᱛᱚᱨᱚᱜᱼᱟ, ᱛᱟᱦᱞᱮ ᱠᱷᱟᱱ ᱩᱲᱟᱹ ᱠᱚᱞ ᱨᱮ ᱫᱮᱡ ᱨᱮᱱᱟᱜ ᱠᱩᱠᱢᱩ ᱫᱚ ᱟᱞᱚᱢ ᱧᱮᱞᱟ᱾ ᱛᱮᱦᱮᱧ ᱢᱤᱫ ᱫᱷᱟᱣ, ᱛᱮᱦᱮᱧ ᱢᱤᱫ ᱫᱷᱟᱣ ᱟᱢᱨᱮᱱ ᱡᱟᱱᱟᱢ ᱫᱟᱛᱟ ᱟᱭᱳ ᱵᱟᱵᱟᱣᱟᱜ ᱢᱚᱦᱚᱨ ᱥᱮᱫ ᱠᱚᱭᱚᱜ ᱟᱬᱜᱚ ᱠᱚᱭᱚᱜ ᱨᱟᱠᱟᱵ ᱠᱟᱛᱮ ᱧᱮᱞ ᱢᱮ, ᱩᱱᱠᱤᱱᱟᱜ ᱢᱮᱫᱦᱟ ᱪᱮᱫ ᱮ ᱢᱮᱢᱮᱱ ᱞᱟᱹᱜᱤᱫᱚᱜ ᱠᱟᱱᱟ᱾ ᱩᱱᱠᱤᱱ ᱠᱤᱱ ᱢᱮᱢᱮᱱ ᱞᱟᱹᱜᱤᱫᱚᱜ ᱠᱟᱱᱟ, "ᱵᱮᱴᱟ, ᱟᱢᱟᱜ ᱠᱟᱹᱢᱤ ᱨᱮ ᱥᱚᱛᱚᱨ ᱛᱟᱦᱮᱱ ᱢᱮ᱾" ᱚᱱᱟ ᱠᱟᱛᱷᱟ ᱚᱝᱥᱟᱨ ᱛᱮ ᱚᱠᱚᱭ ᱢᱟᱹᱱᱟᱱ ᱦᱚᱲ ᱪᱚᱭ ᱢᱮᱱ ᱞᱮᱫᱟ, "ᱟᱢᱟᱜ ᱪᱟᱨᱠᱷᱟ ᱨᱮ ᱥᱩᱱᱩᱢᱟᱜ ᱢᱮ, ᱦᱚᱲᱟᱜ ᱫᱚ ᱵᱟᱝ᱾" ᱵᱚᱭᱦᱟ, ᱪᱮᱫ ᱮᱢ ᱩᱭᱦᱟᱹᱨ ᱮᱫᱟ? ᱩᱭᱦᱟᱹᱨ ᱮᱫᱟᱢ, ᱞᱟᱦᱟᱜ ᱟᱹᱧ ᱥᱮᱧ ᱯᱟᱹᱪᱚᱜᱼᱟ, ᱯᱟᱹᱪᱚᱜ ᱟᱹᱧ ᱥᱮᱧ ᱞᱟᱦᱟᱜᱼᱟ? ᱛᱮᱦᱮᱧ ᱱᱚᱣᱟ ᱠᱟᱛᱷᱟ ᱡᱮᱣᱮᱫ ᱵᱷᱳᱨ ᱩᱭᱦᱟᱹᱨ ᱫᱚᱦᱚᱭ ᱢᱮ, ᱡᱟᱦᱟᱸ ᱠᱟᱹᱢᱤ ᱟᱢ ᱟᱹᱰᱤ ᱮᱴᱠᱮᱴᱚᱬᱮᱢ ᱟᱹᱭᱠᱟᱹᱣ ᱮᱫᱟ, ᱟᱢ ᱟᱹᱰᱤ ᱥᱚᱢᱚᱥᱥᱟ ᱨᱮ ᱢᱮᱱᱟᱢᱟ, ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱞᱟᱦᱟᱜ ᱟᱢ ᱥᱮᱢ ᱯᱟᱹᱪᱚᱜᱼᱟ, ᱯᱟᱹᱪᱚᱜ ᱟᱢ ᱥᱮᱢ ᱞᱟᱦᱟᱜᱼᱟ᱾ ᱚᱱᱠᱟᱱ ᱚᱠᱛᱚ ᱨᱮ ᱜᱟᱹᱦᱤᱨ ᱠᱷᱚᱱ ᱜᱟᱹᱦᱤᱨ ᱩᱭᱦᱟᱹᱨ ᱵᱷᱟᱵᱽᱱᱟ ᱠᱟᱛᱮ ᱠᱷᱚᱸᱫᱽᱨᱚᱱ ᱠᱟᱛᱮ ᱧᱮᱞ ᱢᱮ, ᱟᱢᱟᱜ ᱛᱟᱲᱟᱢ ᱰᱟᱦᱟᱨ ᱨᱮ ᱵᱟᱨᱭᱟ ᱮᱴᱠᱮᱴᱚᱬᱮ ᱥᱮ ᱵᱟᱨᱭᱟ ᱯᱨᱚᱵᱞᱮᱢ᱾ ᱚᱱᱟ ᱫᱚ ᱟᱢᱟᱜ ᱥᱟᱢᱟᱝ ᱥᱮᱫ ᱫᱚ ᱥᱩᱭ ᱢᱮᱱᱟᱜᱼᱟ ᱟᱨ ᱛᱟᱭᱱᱚᱢ ᱥᱮᱫ ᱫᱚ ᱥᱟᱵᱚᱞ, ᱢᱟᱱᱮ ᱥᱩᱭ ᱠᱷᱚᱱ ᱟᱹᱰᱤ ᱢᱟᱨᱟᱝ ᱥᱩᱭ᱾ ᱢᱮᱱᱢᱮ ᱚᱱᱠᱟᱱ ᱥᱩᱭ 100 ᱜᱚᱴᱟᱝ ᱥᱚᱢᱟᱱ, ᱚᱱᱠᱟᱱ ᱯᱨᱚᱵᱞᱮᱢ ᱚᱰᱟᱣ ᱟᱠᱟᱱᱟ᱾ ᱟᱢᱟᱜ ᱛᱟᱭᱱᱚᱢ ᱨᱮᱫᱚ ᱠᱷᱟᱨᱟᱝ ᱟᱨ ᱥᱟᱢᱟᱝ ᱨᱮᱫᱚ ᱫᱟᱲᱟᱝ᱾ ᱯᱟᱹᱪᱚᱜ ᱟᱢ, ᱥᱟᱵᱚᱞ ᱨᱮᱢ ᱵᱚᱞᱚᱱᱟ, ᱠᱷᱟᱨᱟᱝ ᱨᱮᱢ ᱧᱩᱨᱩᱜᱼᱟ, ᱜᱩᱡᱩᱜ ᱟᱢ᱾ ᱥᱟᱢᱟᱝᱚᱜ ᱟᱢ, ᱥᱩᱭ ᱛᱮᱜᱮᱢ ᱯᱟᱹᱴᱤᱜᱼᱟ, ᱫᱟᱲᱟᱝ ᱨᱮᱜᱮᱢ ᱟᱠᱚᱴᱚᱜᱼᱟ᱾ ᱴᱷᱤᱠ ᱚᱱᱠᱟᱱ ᱚᱠᱛᱚ ᱨᱮ ᱦᱩᱫᱤᱥ ᱨᱮᱱᱟᱜ ᱞᱟᱹᱠᱛᱤ ᱢᱮᱱᱟᱜ ᱟᱠᱟᱫᱟ᱾ ᱯᱟᱹᱪᱟᱹᱜ ᱟᱢ ᱠᱷᱟᱨᱟᱝ ᱨᱮᱢ ᱧᱩᱨᱩᱜᱼᱟ᱾ ᱟᱨ ᱞᱟᱦᱟᱜ ᱢᱮ, ᱱᱟᱥᱮᱱᱟᱜ ᱦᱤᱢᱢᱚᱛ ᱫᱚᱦᱚ ᱠᱟᱛᱮ ᱞᱟᱦᱟ ᱪᱟᱞᱟᱜ ᱢᱮ᱾ ᱱᱟᱥᱮ ᱟᱡᱷᱟᱴᱮᱢ ᱟᱹᱭᱠᱟᱹᱣᱟ, ᱢᱮᱱᱠᱷᱟᱱ ᱟᱢᱮᱢ ᱞᱟᱦᱟ ᱪᱟᱞᱟᱜᱼᱟ᱾ ᱟᱢ ᱵᱤᱰᱟᱹᱣ ᱠᱟᱛᱮ ᱧᱮᱞ ᱢᱮ ᱟᱨ ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱛᱮᱦᱮᱧ ᱟᱢ ᱥᱟᱠᱥᱮᱥ ᱧᱟᱢ ᱞᱟᱹᱜᱤᱫ ᱢᱤᱫᱴᱟᱝ ᱠᱟᱹᱢᱤᱧ ᱮᱢᱟᱢᱟ᱾ ᱚᱱᱟ ᱠᱟᱹᱢᱤ ᱫᱚ ᱟᱢ ᱮᱥᱠᱟᱨ ᱫᱚ ᱵᱟᱝ, ᱤᱧᱟᱹᱜ ᱦᱚᱸ ᱠᱟᱹᱢᱤ ᱠᱟᱱᱟ ᱟᱨ ᱟᱵᱚ ᱞᱟᱹᱜᱤᱫ ᱦᱚᱸ᱾ ᱢᱤᱫ ᱪᱟᱸᱫᱚ ᱧᱮᱞ ᱢᱮ, ᱡᱩᱫᱤ ᱚᱱᱟ ᱠᱟᱹᱢᱤ ᱠᱟᱛᱮ ᱟᱢᱟᱝ ᱱᱟᱯᱟᱭ ᱵᱟᱝ ᱦᱩᱭᱩᱜᱼᱟ, ᱛᱟᱦᱚᱞᱮ ᱠᱷᱟᱱ ᱪᱟᱯᱟᱫ ᱜᱤᱰᱤ ᱠᱟᱜ ᱢᱮ᱾ ᱫᱮᱞᱟ, ᱚᱱᱟ ᱢᱤᱫᱴᱟᱝ ᱠᱟᱹᱢᱤᱧ ᱢᱮᱱ ᱞᱮᱜᱮ᱾ ᱚᱱᱟ ᱫᱚ ᱟᱢ ᱢᱤᱫᱴᱟᱝ ᱱᱟᱣᱟ ᱥᱟᱞ ᱨᱮᱱᱟᱜ ᱰᱟᱭᱨᱤ ᱦᱟᱛᱟᱣ ᱢᱮ᱾ ᱯᱨᱚᱛᱮᱠ ᱫᱤᱱ ᱛᱮᱦᱮᱧ ᱟᱢ ᱱᱟᱯᱟᱭ ᱪᱮᱫ ᱮᱢ ᱠᱟᱹᱢᱤ ᱞᱮᱫᱟ ᱟᱨ ᱜᱟᱯᱟ ᱪᱮᱫ ᱮᱢ ᱠᱟᱹᱢᱤᱭᱟ, ᱚᱱᱟ ᱚᱞ ᱢᱮ ᱫᱤᱱᱟᱹᱢ ᱜᱮ ᱚᱱᱟ ᱰᱟᱭᱨᱤ ᱨᱮ᱾ ᱢᱤᱫ ᱪᱟᱸᱫᱚ ᱵᱷᱤᱛᱨᱤ ᱛᱮ ᱚᱱᱟ ᱨᱮᱱᱟᱜ ᱱᱟᱯᱟᱭ ᱚᱨᱡᱚ ᱡᱩᱫᱤ ᱵᱟᱢ ᱧᱟᱢᱟ, ᱮᱱᱠᱷᱟᱱ ᱚᱱᱟ ᱫᱚ ᱮᱛᱚᱢ ᱦᱚᱴᱚ ᱠᱟᱜ ᱢᱮ᱾ ᱵᱚᱫᱚᱞᱚᱜ ᱫᱚ ᱩᱱ ᱨᱮᱜᱮ ᱵᱚᱫᱚᱞᱚᱜᱼᱟ ᱵᱚᱭᱦᱟ, ᱡᱚᱠᱷᱚᱱ ᱟᱢ ᱴᱷᱮᱱ ᱡᱟᱦᱟᱱᱟᱜ ᱦᱤᱡᱩᱜᱼᱟ ᱟᱨ ᱡᱚᱠᱷᱚᱱ ᱟᱢ ᱴᱷᱮᱱ ᱠᱷᱚᱱ ᱡᱟᱦᱟᱱᱟᱜ ᱪᱟᱞᱟᱜᱼᱟ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱞᱟᱹᱭ ᱦᱚᱴᱚ ᱟᱠᱟᱫᱟ, ᱡᱟᱦᱟᱸᱭ ᱛᱮᱦᱮᱧ ᱟᱹᱨᱤ ᱛᱮᱭᱟᱨ ᱠᱟᱛᱮ ᱛᱮᱦᱮᱧᱟᱜ ᱠᱟᱹᱢᱤ ᱛᱮᱦᱮᱧᱮ ᱠᱟᱹᱢᱤᱭᱟ, ᱩᱱᱤᱜᱮ ᱢᱤᱫ ᱫᱤᱱ ᱫᱩᱱᱤᱭᱟᱹ ᱨᱮᱱ ᱨᱟᱡᱮ ᱛᱮᱭᱟᱨᱚᱜᱼᱟ᱾ ᱫᱮᱞᱟ ᱵᱚᱭᱦᱟ, ᱟᱢ ᱪᱮᱫ ᱮᱢ ᱠᱟᱹᱢᱤ ᱞᱟᱹᱜᱤᱫᱚᱜ ᱠᱟᱱᱟ, ᱚᱱᱟ ᱠᱟᱹᱢᱤ ᱮᱛᱚᱦᱚᱵ ᱢᱮ᱾ ᱵᱟᱢ ᱮᱛᱚᱦᱚᱵ ᱞᱮᱠᱷᱟᱱ ᱯᱩᱨᱟᱹᱣᱟᱢ ᱪᱤᱠᱟᱹᱛᱮ? ᱟᱨ ᱵᱟᱝᱠᱷᱟᱱ ᱮᱛᱚᱦᱚᱵ ᱢᱮᱱ ᱠᱟᱛᱮ ᱢᱮᱱ ᱠᱟᱛᱷᱟ ᱢᱮᱱ ᱨᱮᱜᱮ ᱛᱟᱦᱮᱱᱟ, ᱟᱨ ᱟᱢᱟᱝ ᱦᱚᱸ ᱪᱮᱫ ᱞᱮᱠᱟ ᱪᱟᱞᱟᱜ ᱠᱟᱱᱟ ᱚᱱᱠᱟ ᱜᱮ ᱪᱟᱞᱟᱜ ᱛᱟᱢᱟ᱾ ᱟᱨ ᱚᱱᱟ ᱨᱮᱱ ᱫᱟᱭᱤ ᱫᱚ ᱟᱢ ᱵᱮᱜᱚᱨ ᱚᱠᱚᱭ ᱜᱮ ᱵᱟᱝ ᱠᱚ ᱛᱤᱸᱜᱩᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱡᱤᱱᱫᱮᱜᱤ ᱨᱮ ᱡᱟᱦᱟᱱᱟᱜ ᱜᱮ ᱢᱟᱨᱟᱝ ᱮᱢ ᱧᱟᱢ ᱞᱟᱹᱜᱤᱫᱚᱜ ᱠᱟᱱ ᱠᱷᱟᱱ, ᱢᱟᱨᱟᱝ ᱥᱤᱫᱽᱫᱷᱟᱱᱛᱚ ᱦᱟᱛᱟᱣ ᱛᱮ ᱯᱟᱲᱟᱣ ᱟᱢᱟ᱾ ᱢᱟᱨᱟᱝ ᱢᱟᱨᱟᱝ ᱦᱚᱭ ᱫᱟᱜ ᱦᱩᱰᱩᱨ ᱵᱤᱡᱽᱞᱤ ᱦᱚᱸ ᱥᱮᱴᱮᱨᱚᱜ ᱜᱮᱭᱟ, ᱚᱱᱟ ᱟᱢ ᱯᱟᱨᱚᱢ ᱛᱮ ᱞᱟᱜᱟᱣ ᱟᱢᱟ᱾ ᱚᱱᱟ ᱮᱠᱡᱟᱢ ᱨᱮᱢ ᱯᱟᱥ ᱞᱮᱠᱷᱟᱱ ᱟᱢ ᱢᱟᱨᱟᱝ ᱦᱚᱲᱮᱢ ᱛᱮᱭᱟᱨᱚᱜ ᱜᱮᱭᱟ᱾ ᱥᱤᱧ ᱪᱟᱸᱫᱳᱣᱟᱜ ᱛᱟᱨᱟᱥ ᱡᱮᱞᱮᱠᱟ ᱟᱵᱚ ᱴᱷᱮᱱ ᱯᱟᱲᱟᱜ ᱠᱟᱱᱟ, ᱚᱱᱟ ᱠᱷᱚᱱ ᱦᱚᱸ ᱡᱟᱹᱥᱛᱤ ᱟᱭᱟᱜ ᱦᱚᱲᱢᱚ ᱨᱮ ᱥᱮᱸᱜᱮᱞ ᱡᱩᱞᱩᱜ ᱠᱟᱱᱟ᱾ ᱡᱤᱣᱤ ᱥᱮᱸᱜᱮᱞ ᱛᱮ ᱟᱛᱟᱨᱚᱜ ᱢᱮ, ᱫᱷᱚᱨᱟᱣ ᱢᱮ ᱟᱹᱠᱤᱞ ᱵᱟᱹᱛᱤ, ᱟᱹᱠᱤᱞ ᱵᱟᱹᱛᱤ ᱛᱮ ᱟᱨᱥᱟᱞ ᱢᱮ ᱟᱢᱟᱝ ᱡᱤᱣᱤ ᱡᱟᱹᱛᱤ᱾ ᱢᱟ ᱮᱱᱠᱷᱟᱱ ᱵᱚᱭᱦᱟ, ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱜᱩᱰ ᱵᱟᱭ 2022᱾ ᱡᱚᱦᱟᱨ᱾